ᱡᱚᱦᱟᱨ ᱜᱮ ᱯᱟᱹᱴᱷᱩᱣᱟᱹ ᱠᱚ, ᱱᱚᱣᱟ ᱥᱟᱱᱛᱟᱲᱤ ᱥᱴᱟᱰᱤ ᱤᱭᱩᱴᱩᱵᱽ ᱪᱮᱱᱮᱞ ᱨᱮ ᱟᱯᱮ ᱥᱟᱹᱜᱩᱱ ᱫᱟᱨᱟᱢ᱾ ᱛᱮᱦᱮᱧ ᱟᱨᱦᱚᱸ ᱱᱟᱣᱟ ᱵᱷᱤᱰᱤᱭᱳ ᱟᱛᱮ ᱤᱧ ᱥᱮᱴᱮᱨ ᱮᱱᱟ᱾ ᱟᱥᱚᱭ ᱱᱚᱣᱟ ᱵᱷᱤᱰᱤᱭᱳ ᱛᱟᱞᱟᱛᱮ ᱟᱯᱮ ᱠᱤᱪᱷᱩ ᱦᱮᱞᱯ ᱦᱩᱭᱩᱜᱼᱟ᱾ ᱡᱩᱫᱤ ᱦᱮᱞᱯ ᱯᱮ ᱢᱚᱱᱮ ᱠᱷᱟᱱ ᱠᱚᱢᱮᱱᱴ ᱥᱮᱠᱥᱚᱱ ᱨᱮ ᱡᱟᱱᱟᱣ ᱟᱞᱚᱯᱮ ᱦᱤᱲᱤᱧ ᱛᱟᱵᱚᱱᱟ᱾ ᱛᱟᱦᱚᱞᱮ ᱟᱫᱚ ᱠᱚᱥᱪᱮᱱ ᱥᱮᱱ ᱜᱮᱵᱚᱱ ᱢᱟᱲᱟᱝ ᱞᱮᱱ ᱜᱮ᱾ ᱠᱩᱠᱞᱤ, ᱥᱟᱱᱛᱟᱲ ᱥᱟᱶᱛᱟ ᱨᱮ ᱵᱟᱹᱭᱥᱤ ᱫᱚ ᱛᱤᱱᱟᱹᱜ ᱞᱮᱠᱟᱱᱟ? ᱧᱩᱛᱩᱢ ᱚᱞ ᱢᱮ ᱟᱨ ᱯᱚᱨᱤᱪᱚᱭ ᱚᱞ ᱢᱮ᱾ ᱛᱮᱞᱟ, ᱥᱟᱱᱛᱟᱲ ᱥᱟᱶᱛᱟ ᱥᱮ ᱦᱚᱲ ᱥᱚᱢᱟᱡᱽ ᱡᱮᱞᱮᱠᱟ ᱢᱟᱨᱮᱱᱟᱜ ᱠᱟᱛᱷᱟ, ᱚᱱᱠᱟᱜᱮ ᱥᱟᱱᱛᱟᱲ ᱥᱟᱶᱛᱟ ᱨᱮ ᱵᱟᱹᱭᱥᱤ ᱥᱮ ᱵᱤᱪᱟᱹᱨ ᱵᱮᱵᱚᱥᱛᱷᱟ ᱟᱹᱰᱤ ᱢᱟᱨᱮ ᱜᱮᱭᱟ᱾ ᱥᱮᱫᱟᱭ ᱫᱚ ᱠᱟᱹᱭᱡᱟᱹ ᱠᱟᱹᱯᱷᱟᱹᱨᱤ, ᱫᱟᱞ ᱫᱟᱯᱟᱞ, ᱦᱟᱱᱟ ᱱᱟᱣᱟ, ᱚᱱᱟ ᱠᱚᱫᱚᱭ ᱥᱟᱞᱟᱭ ᱞᱟᱹᱜᱤᱫ ᱦᱚᱲ ᱥᱚᱢᱟᱡᱽ ᱨᱮ ᱯᱮ ᱞᱮᱠᱟᱱᱟᱜ ᱵᱟᱹᱭᱥᱤ ᱢᱮᱱᱟᱜᱼᱟ᱾ ᱢᱤᱫ ᱫᱚ ᱟᱹᱛᱩ ᱵᱟᱹᱭᱥᱤ ᱥᱮ ᱢᱟᱹᱡᱷᱤ ᱵᱟᱹᱭᱥᱤ, ᱵᱟᱨ ᱫᱚ ᱥᱮᱸᱫᱽᱨᱟ ᱵᱟᱹᱭᱥᱤ ᱥᱮ ᱞᱚᱼᱵᱤᱨ ᱵᱟᱹᱭᱥᱤ, ᱯᱮ ᱫᱚ ᱯᱟᱨᱜᱟᱱᱟ ᱵᱟᱹᱭᱥᱤ᱾ ᱵᱤᱪᱟᱹᱨ ᱟᱪᱟᱨ ᱵᱟᱹᱭᱥᱤ ᱨᱮᱜᱮ ᱦᱩᱭᱩᱜ ᱠᱟᱱᱟ ᱛᱟᱦᱮᱸ ᱠᱟᱱᱟ᱾ ᱟᱹᱛᱩ ᱵᱟᱹᱭᱥᱤ ᱨᱮ ᱢᱟᱹᱡᱷᱤ ᱜᱮ ᱢᱩᱠᱷᱤᱭᱟᱹ, ᱟᱹᱛᱩ ᱵᱟᱦᱮᱨ ᱯᱟᱨᱜᱟᱱᱟ ᱵᱟᱹᱭᱥᱤ ᱨᱮᱫᱚ ᱯᱟᱨᱜᱟᱱᱟ ᱜᱮ ᱢᱩᱠᱷᱤᱭᱟᱹ ᱟᱨ ᱥᱮᱸᱫᱽᱨᱟ ᱵᱟᱹᱭᱥᱤ ᱨᱮᱫᱚ ᱫᱤᱨᱦᱤ ᱜᱮ ᱢᱩᱠᱷᱤᱭᱟᱹ᱾ ᱟᱹᱛᱩ ᱵᱟᱹᱭᱥᱤ ᱥᱮ ᱢᱟᱹᱡᱷᱤ ᱵᱟᱹᱭᱥᱤ᱾ ᱟᱹᱛᱩ ᱵᱟᱹᱭᱥᱤ ᱨᱮᱫᱚ ᱟᱹᱛᱩ ᱢᱚᱬᱮ ᱦᱚᱲ ᱟᱛᱮᱫ ᱢᱟᱹᱡᱷᱤ ᱜᱮᱭ ᱵᱤᱪᱟᱹᱨᱟ᱾ ᱟᱹᱛᱩ ᱨᱮᱱ ᱢᱟᱹᱡᱷᱤ ᱢᱚᱬᱮ ᱦᱚᱲ ᱨᱮᱱ ᱵᱚᱦᱚᱜ ᱠᱟᱱᱟᱭ᱾ ᱩᱱᱤᱭᱟᱜ ᱟᱹᱭᱩᱨ ᱛᱮ ᱟᱹᱛᱩ ᱨᱮᱱ ᱡᱷᱚᱛᱚ ᱦᱚᱲ ᱪᱟᱞᱟᱜ ᱛᱮᱱᱮ ᱦᱩᱭᱩᱜ ᱛᱟᱠᱚᱣᱟ᱾ ᱩᱱᱤ ᱨᱮᱱ ᱜᱚᱲᱚ ᱛᱮᱱ ᱵᱟᱫ ᱯᱟᱨᱜᱟᱱᱟ, ᱡᱚᱜᱽ ᱢᱟᱹᱡᱷᱤ, ᱡᱚᱜᱽ ᱯᱟᱨᱟᱱᱤᱠ ᱟᱨ ᱜᱚᱰᱮᱛ᱾ ᱩᱱᱤ ᱫᱚ ᱦᱟᱸᱠ ᱨᱮ, ᱰᱟᱠ ᱨᱮ, ᱱᱮᱣᱛᱟ ᱨᱮ, ᱪᱷᱟᱹᱴᱭᱟᱹᱨ ᱨᱮ, ᱵᱟᱯᱞᱟ ᱨᱮ, ᱵᱤᱦᱟᱹ ᱨᱮ, ᱥᱮᱸᱫᱽᱨᱟ ᱨᱮ, ᱵᱤᱱᱛᱤ ᱨᱮ, ᱵᱟᱠᱷᱮᱲ ᱨᱮ, ᱦᱟᱺᱰᱤ ᱨᱮ, ᱯᱟᱹᱣᱨᱟᱹ ᱨᱮ, ᱵᱚᱸᱜᱟ ᱨᱮ, ᱵᱩᱨᱩ ᱨᱮ, ᱨᱮᱸᱜᱮᱡ ᱨᱮ, ᱨᱟᱵᱟᱝ ᱨᱮ, ᱜᱩᱱᱟᱹ ᱨᱮ, ᱫᱟᱞ ᱨᱮ, ᱫᱟᱯᱟᱞ ᱨᱮ, ᱜᱚᱡ ᱨᱮ, ᱜᱩᱨ ᱨᱮ, ᱫᱩᱠ ᱨᱮ, ᱥᱩᱠ ᱨᱮ, ᱵᱟᱯᱞᱟ ᱨᱮ, ᱵᱷᱟᱸᱰᱟᱱ ᱨᱮ, ᱡᱚᱛᱚ ᱨᱮ ᱛᱟᱦᱮᱱ ᱦᱩᱭᱩᱜ ᱛᱟᱭᱟ᱾ ᱟᱹᱛᱩ ᱦᱚᱲᱟᱜ ᱵᱩᱜᱤ ᱵᱟᱹᱲᱤᱡ ᱢᱟᱹᱡᱷᱤ ᱜᱮᱭ ᱧᱮᱞᱟ᱾ ᱡᱟᱦᱟᱱᱟᱜ ᱤᱫᱤ ᱠᱟᱛᱮᱫ ᱟᱹᱛᱩ ᱦᱚᱲᱟᱜ ᱫᱩᱲᱩᱵ ᱦᱩᱭ ᱞᱮᱱᱠᱷᱟᱱ ᱢᱟᱹᱡᱷᱤ ᱜᱮ ᱨᱟᱭ ᱫᱚᱭ ᱟᱸᱡᱚᱢ ᱟᱵᱚᱣᱟ᱾ ᱢᱟᱹᱡᱷᱤ ᱟᱨ ᱩᱱᱤ ᱨᱮᱱ ᱜᱚᱲᱚ ᱛᱮᱱ ᱠᱚᱜᱮ ᱟᱹᱛᱩ ᱨᱮᱭᱟᱜ ᱥᱩᱞᱩᱠ ᱱᱤᱨᱟᱹᱭ ᱵᱚᱡᱟᱭ ᱫᱚᱦᱚᱭ ᱞᱟᱹᱜᱤᱫ ᱫᱚᱥᱤ ᱛᱟᱦᱮᱱᱟ᱾ ᱟᱫᱚ ᱠᱷᱟᱱ ᱚᱠᱚᱭ ᱟᱭᱳ ᱵᱟᱵᱟ ᱥᱮ ᱜᱚᱜᱚ ᱦᱚᱲᱟᱜ ᱵᱤᱪᱟᱹᱨ ᱦᱩᱭᱮᱱᱟ, ᱢᱮᱱᱠᱷᱟᱱ ᱢᱚᱱ ᱠᱩᱥᱤ ᱞᱮᱠᱟ ᱛᱮᱫᱚ ᱵᱟᱝ ᱦᱩᱭ ᱞᱮᱱᱟ, ᱩᱱᱨᱮ ᱚᱠᱚᱭᱟᱜ ᱠᱚ ᱵᱤᱪᱟᱹᱨ ᱠᱮᱫᱟ, ᱩᱱᱤ ᱫᱚ ᱯᱟᱨᱜᱟᱱᱟ ᱵᱟᱹᱭᱥᱤ ᱨᱮᱭ ᱟᱹᱯᱤᱞ ᱥᱟᱹᱨᱤ ᱵᱤᱪᱟᱹᱨ ᱧᱟᱢ ᱞᱟᱹᱜᱤᱫ ᱛᱮ᱾ ᱵᱟᱨ ᱫᱚ ᱥᱮᱸᱫᱽᱨᱟ ᱵᱟᱹᱭᱥᱤ ᱥᱮ ᱞᱚᱼᱵᱤᱨ ᱵᱟᱹᱭᱥᱤ᱾ ᱥᱮᱸᱫᱽᱨᱟ ᱵᱟᱹᱭᱥᱤ ᱨᱮᱫᱚ ᱫᱤᱥᱚᱢ ᱫᱤᱥᱚᱢ ᱦᱚᱲ ᱟᱛᱮᱫ ᱫᱤᱨᱦᱤ ᱵᱤᱪᱟᱹᱨᱟᱜ ᱠᱟᱛᱷᱟ ᱡᱚ ᱫᱤᱥᱚᱢ ᱫᱤᱥᱚᱢᱚ ᱦᱚᱲ ᱠᱚ ᱜᱚᱲᱚ ᱦᱟᱭᱟ ᱵᱤᱪᱟᱹᱨ ᱟᱨ ᱫᱤᱨᱦᱤ ᱦᱩᱠᱩᱢᱮ ᱮᱢᱟ᱾ ᱥᱮᱸᱫᱽᱨᱟ ᱵᱟᱹᱭᱥᱤ ᱥᱮ ᱞᱚ ᱵᱤᱨ ᱵᱟᱹᱭᱥᱤ ᱜᱮ ᱦᱚᱲ ᱦᱚᱯᱚᱱ ᱠᱚᱣᱟᱜ ᱦᱟᱭ ᱠᱳᱨᱴ ᱥᱮ ᱟᱫᱟᱞᱚᱛ᱾ ᱡᱟᱦᱟᱸᱭ ᱨᱮᱸᱜᱮᱡ ᱚᱨᱮᱡ ᱦᱚᱲ ᱯᱟᱨᱜᱟᱱᱟ, ᱫᱮᱥ ᱢᱟᱹᱡᱷᱤ ᱟᱨ ᱢᱟᱯᱟᱡᱤ ᱴᱷᱮᱱ ᱠᱷᱚᱱ ᱦᱚᱠ ᱵᱤᱪᱟᱹᱨ ᱵᱟᱭ ᱧᱟᱢ ᱞᱮᱠᱷᱟᱱ ᱞᱚ ᱵᱤᱨ ᱵᱟᱹᱭᱥᱤ ᱨᱮ ᱟᱹᱡᱤᱡ ᱫᱟᱲᱮᱭᱟᱜᱼᱟᱭ᱾ ᱢᱟᱹᱡᱷᱤᱭᱟᱜ ᱵᱟᱹᱭᱥᱤ ᱠᱷᱚᱱ ᱯᱟᱨᱜᱟᱱᱟ ᱴᱷᱮᱱ ᱟᱨ ᱯᱟᱨᱜᱟᱱᱟ ᱴᱷᱮᱭᱟᱜ ᱦᱚᱲ ᱦᱚᱲ ᱢᱚᱦᱚᱞ ᱨᱮ ᱢᱮᱱᱟᱜᱼᱟ᱾ ᱫᱤᱥᱚᱢ ᱦᱚᱲᱟᱜ ᱢᱚᱛᱟᱢᱚᱛ ᱟᱸᱡᱚᱢ ᱠᱟᱛᱮ ᱫᱤᱨᱦᱤ ᱞᱚ ᱢᱚᱦᱚᱞ ᱵᱟᱹᱭᱥᱤ ᱨᱮ ᱚᱱᱟ ᱨᱟᱭ ᱜᱮᱭ ᱮᱢᱟ᱾ ᱢᱟᱹᱡᱷᱤ ᱯᱟᱨᱜᱟᱱᱟ ᱠᱚᱣᱟᱜ ᱱᱚᱰᱮ ᱡᱟᱦᱟᱱᱟᱜ ᱨᱳᱞ ᱥᱮ ᱵᱷᱩᱢᱤᱠᱟ ᱜᱮ ᱵᱟᱹᱱᱩᱜ ᱛᱟᱠᱚᱣᱟ᱾ ᱫᱤᱥᱚᱢ ᱦᱚᱲᱟᱜ ᱵᱤᱪᱟᱹᱨ ᱜᱮ ᱡᱷᱚᱛᱚ ᱠᱷᱚᱱ ᱢᱟᱨᱟᱝ ᱵᱤᱪᱟᱹᱨ ᱟᱨ ᱢᱩᱪᱟᱹᱫ ᱵᱤᱪᱟᱹᱨ᱾ ᱚᱱᱟ ᱠᱷᱚᱱ ᱟᱨ ᱡᱟᱦᱟᱸ ᱨᱮ ᱟᱹᱯᱤᱞ ᱥᱮ ᱵᱤᱪᱟᱹᱨ ᱤᱫᱤ ᱨᱮᱭᱟᱜ ᱦᱚᱨ ᱵᱟᱹᱱᱩᱜᱼᱟ᱾ ᱯᱮ ᱫᱚ ᱯᱟᱨᱜᱟᱱᱟ ᱵᱟᱹᱭᱥᱤ᱾ ᱯᱟᱨᱜᱟᱱᱟ ᱵᱟᱹᱭᱥᱤ ᱯᱟᱨᱜᱟᱱᱟ ᱟᱡ ᱞᱟᱛᱟᱨ ᱨᱮᱱ ᱢᱟᱯᱟᱡᱤ ᱠᱚ ᱟᱲᱮ ᱯᱟᱥᱮ ᱨᱮᱱ ᱢᱚᱬᱮ ᱦᱚᱲ ᱟᱛᱮᱭ ᱵᱤᱪᱟᱹᱨᱟ᱾ ᱯᱟᱨᱜᱟᱱᱟᱭᱟᱜ ᱠᱟᱹᱢᱤ ᱥᱩᱵᱤᱫᱷᱟ ᱞᱟᱹᱜᱤᱫ ᱵᱟᱨ ᱦᱚᱲ ᱫᱚᱦᱚ ᱫᱟᱲᱮᱭᱟᱜ ᱠᱤᱱᱟᱭ᱾ ᱢᱤᱫ ᱫᱚ ᱫᱮᱥ ᱢᱟᱹᱡᱷᱤ ᱟᱨ ᱵᱟᱨ ᱫᱚ ᱪᱟᱠᱞᱟᱫᱟᱨ᱾ ᱫᱮᱥ ᱢᱟᱹᱡᱷᱤ ᱫᱚ ᱜᱚᱰᱮᱛᱱᱤᱡ ᱟᱨ ᱪᱟᱠᱞᱟᱫᱟᱨ ᱫᱚ ᱫᱮᱣᱟᱱ ᱞᱮᱠᱟ᱾ ᱢᱟᱹᱡᱷᱤᱭᱟᱜ ᱢᱟᱹᱱ ᱠᱷᱚᱱ ᱫᱚ ᱯᱟᱨᱜᱟᱱᱟᱣᱟᱜ ᱢᱟᱹᱱ ᱫᱚ ᱪᱮᱛᱟᱱ ᱜᱮᱭᱟ᱾ ᱢᱟᱹᱡᱷᱤ ᱫᱚ ᱢᱤᱫ ᱟᱹᱛᱩ ᱪᱮᱛᱟᱱ ᱨᱮ ᱟᱨ ᱯᱟᱨᱜᱟᱱᱟ ᱫᱚ ᱰᱷᱮᱨ ᱟᱹᱛᱩ ᱪᱮᱛᱟᱱ ᱨᱮ᱾ ᱢᱟᱹᱡᱷᱤ ᱟᱭᱟᱜ ᱵᱷᱤᱛ ᱨᱮ ᱯᱩᱨᱟᱹᱣ ᱵᱟᱝ ᱯᱟᱲᱟᱣ ᱞᱮᱱᱠᱷᱟᱱ ᱥᱮ ᱟᱹᱛᱩ ᱵᱟᱦᱨᱮ ᱦᱚᱲ ᱜᱷᱚᱴᱚᱱᱟ ᱥᱟᱞᱟᱜ ᱡᱚᱯᱲᱟᱣ ᱛᱟᱦᱮᱸ ᱞᱮᱱᱠᱷᱟᱱ ᱯᱟᱨᱜᱟᱱᱟ ᱫᱚ ᱢᱚᱬᱮ ᱢᱟᱹᱡᱷᱤ ᱟᱛᱮᱫ ᱚᱱᱟᱭ ᱵᱤᱪᱟᱹᱨᱟ᱾ ᱠᱟᱛᱷᱟ ᱫᱚ ᱪᱮᱛᱟᱱ ᱨᱮ ᱚᱞ ᱮᱱ ᱞᱮᱠᱟ ᱜᱮ ᱜᱚᱰᱮ ᱦᱚᱸ ᱥᱮᱸᱫᱽᱨᱟ ᱵᱟᱹᱭᱥᱤ ᱥᱮ ᱞᱚ ᱵᱤᱨ ᱵᱟᱹᱭᱥᱤ᱾ ᱵᱷᱤᱰᱤᱭᱳ ᱫᱚ ᱱᱚᱰᱮ ᱜᱮ ᱢᱩᱪᱟᱹᱫ ᱮᱱᱟ᱾ ᱵᱷᱤᱰᱤᱭᱳ ᱢᱩᱪᱟᱹᱫ ᱫᱷᱟᱹᱵᱤᱡ ᱧᱮᱞ ᱞᱟᱹᱜᱤᱫ ᱥᱟᱱᱟᱢ ᱠᱚᱜᱮ ᱥᱟᱭ ᱥᱟᱭ ᱥᱟᱨᱦᱟᱣ᱾ ᱡᱟᱦᱟᱸᱭ ᱱᱚᱣᱟ ᱵᱷᱤᱰᱤᱭᱳ ᱯᱷᱮᱥᱵᱩᱠ ᱨᱮᱯᱮ ᱧᱮᱞᱮᱫ ᱛᱟᱵᱚᱱᱟ, ᱩᱱᱠᱩ ᱫᱚ ᱯᱷᱮᱥᱵᱩᱠ ᱯᱮᱡᱽ ᱯᱷᱚᱞᱳᱭ ᱛᱟᱵᱚᱱ ᱯᱮ᱾ ᱟᱨ ᱡᱟᱦᱟᱸᱭ ᱱᱚᱣᱟ ᱵᱷᱤᱰᱤᱭᱳ ᱤᱭᱩᱴᱩᱵᱽ ᱨᱮᱯᱮ ᱧᱮᱞᱮᱫ ᱛᱟᱵᱚᱱᱟ, ᱩᱱᱠᱩ ᱫᱚ ᱵᱷᱤᱰᱤᱭᱳ ᱡᱩᱫᱤ ᱯᱮ ᱠᱩᱥᱤᱭᱟᱜ ᱠᱟᱱ ᱠᱷᱟᱱ ᱡᱟᱹᱥᱛᱤ ᱠᱷᱚᱱ ᱡᱟᱹᱥᱛᱤ ᱞᱟᱭᱤᱠ, ᱥᱮᱭᱟᱨ ᱟᱨ ᱥᱟᱵᱥᱠᱨᱟᱭᱤᱵ ᱛᱟᱵᱚᱱ ᱯᱮ᱾